ᱟᱨ ᱱᱤᱛᱚᱜ ᱜᱮ ᱠᱟᱛᱷᱟ ᱵᱚᱫᱚᱞᱮᱜᱼᱟ᱾ ᱪᱤᱞᱤ ᱠᱟᱱᱟᱧ ᱱᱤᱛᱚᱜ? ᱤᱧᱟᱹᱜ ᱫᱚ ᱡᱤᱵᱚᱱ ᱫᱚ ᱯᱟᱞᱮ ᱵᱟᱹᱪᱩᱜᱼᱟ᱾ ᱦᱚᱸ ᱵᱟᱹᱧ ᱦᱚᱭᱨᱟᱱᱮᱜᱼᱟ, ᱟᱡ ᱦᱚᱸ ᱟᱞᱚᱭ ᱦᱚᱭᱨᱟᱱ᱾ ᱤᱱᱟᱹᱜᱮ ᱠᱟᱛᱷᱟ ᱛᱟᱦᱮᱸ ᱠᱟᱱᱟ᱾ ᱛᱮᱦᱮᱧ ᱜᱮᱥᱮ ᱜᱟᱛᱮ ᱟᱢ ᱫᱚ ᱤᱧᱤᱡ, ᱜᱟᱯᱟ ᱯᱟᱪᱷᱮ ᱜᱟᱛᱮ ᱟᱢ ᱫᱚ ᱦᱚᱲᱤᱡ᱾ ᱛᱤᱱᱟᱹᱜ ᱨᱟᱹᱥᱠᱟᱹ ᱨᱮᱠᱤᱱ ᱛᱟᱦᱮᱸ ᱠᱟᱱᱟ, ᱱᱤᱛᱚᱜ ᱪᱮᱫ ᱠᱟᱱ ᱦᱟᱞᱟᱛ ᱨᱮᱠᱤᱱ ᱦᱮᱡ ᱮᱱᱟ᱾ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱟᱨ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱱᱤᱨᱢᱚᱞᱟ ᱠᱤᱥᱠᱩ ᱟᱨ ᱫᱮᱵᱽᱨᱟᱡᱽ ᱥᱚᱨᱮᱱ ᱛᱟᱹᱠᱤᱱᱟᱜ ᱡᱟᱦᱟᱸ ᱥᱟᱠᱟᱢ ᱚᱲᱮᱡ ᱦᱩᱭ ᱞᱮᱱᱟ, ᱛᱚ ᱚᱱᱟᱨᱮ ᱠᱤᱪᱷᱩ ᱠᱟᱛᱷᱟ ᱠᱚᱫᱚ ᱵᱟᱝᱵᱚᱱ ᱟᱸᱡᱚᱢ ᱟᱠᱟᱫ ᱛᱟᱦᱮᱸᱫ᱾ ᱡᱟᱦᱟᱸ ᱠᱚ ᱠᱟᱹᱴᱤᱡ ᱵᱟᱹᱠᱤ ᱛᱟᱦᱮᱸ ᱠᱟᱱᱟ, ᱚᱱᱟ ᱠᱚ ᱵᱷᱤᱰᱤᱭᱳ ᱠᱟᱹᱴᱤᱡ ᱤᱧ ᱩᱫᱩᱜ ᱥᱚᱫᱚᱨ ᱟᱵᱚᱱᱟ ᱟᱨ ᱚᱱᱟ ᱠᱚ ᱱᱤᱭᱮ ᱠᱟᱹᱴᱤᱡ ᱵᱚᱱ ᱰᱤᱥᱠᱟᱥᱟ, ᱦᱮᱸ ᱥᱮ? ᱛᱚ ᱪᱚᱞᱚ ᱛᱟᱦᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱟᱨ ᱱᱤᱛᱚᱜ ᱜᱮ ᱠᱟᱛᱷᱟ ᱵᱚᱫᱚᱞᱮᱜᱼᱟ᱾ ᱪᱤᱞᱤ ᱠᱟᱱᱟᱧ ᱱᱤᱛᱚᱜ? ᱤᱧᱟᱹᱜ ᱫᱚ ᱡᱤᱵᱚᱱ ᱫᱚ ᱯᱟᱞᱮ ᱵᱟᱹᱪᱩᱜᱼᱟ᱾ ᱵᱟᱹᱠᱤᱱ ᱯᱚᱴᱟᱜ ᱠᱟᱱᱟ᱾ ᱟᱹᱵᱤᱱ ᱮᱯᱮᱢ ᱵᱤᱱ᱾ ᱟᱹᱵᱤᱱᱟᱜ ᱢᱟᱭᱟ ᱟᱞᱮ ᱤᱭᱟᱹ ᱨᱮᱜᱮ ᱛᱚᱯᱟᱜ ᱵᱤᱱ᱾ ᱩᱱᱠᱤᱱᱟᱜ ᱫᱚ ᱢᱤᱫᱴᱟᱝ ᱜᱚᱱᱰᱜᱳᱞᱟ᱾ ᱥᱟᱹᱨᱤ ᱪᱮ ᱵᱟᱝᱟ? ᱱᱩᱠᱤᱱᱟᱜ ᱜᱚᱱᱰᱜᱳᱞ ᱢᱟ ᱫᱚᱦᱲᱟ ᱠᱤᱱ ᱧᱟᱯᱟᱢᱟ᱾ ᱱᱤᱨᱢᱚᱞᱟ ᱠᱤᱥᱠᱩ ᱛᱟᱹᱠᱤᱱ ᱪᱮᱫ ᱠᱤᱱ ᱢᱮᱱ ᱮᱫᱟ? ᱢᱮᱱ ᱫᱟᱹᱠᱤᱱ ᱡᱮ ᱛᱤᱱᱟᱹᱜ ᱵᱟᱨᱤᱧ ᱵᱩᱡᱷᱟᱹᱣᱮᱭᱟ, ᱟᱫᱚ ᱪᱮᱫ ᱱᱤᱭᱮ ᱠᱤᱱ ᱵᱩᱡᱷᱟᱹᱣᱮᱭᱟ ᱥᱮ ᱪᱮᱫ ᱩᱱᱤᱭᱟᱜ ᱜᱟᱹᱞᱛᱤ ᱛᱟᱭ, ᱱᱚᱣᱟ ᱫᱚ ᱵᱟᱝᱠᱤᱱ ᱢᱮᱱ ᱟᱠᱟᱫᱟ᱾ ᱪᱮᱫ ᱵᱷᱩᱞ ᱛᱟᱭ, ᱚᱱᱟ ᱡᱩᱫᱤ ᱠᱤᱱ ᱢᱮᱱ ᱠᱮᱭᱟ ᱡᱮ ᱱᱚᱣᱟ ᱡᱤᱱᱤᱥᱴᱟ ᱱᱚᱝᱠᱟ ᱵᱟᱨ ᱵᱟᱨᱮ ᱠᱚᱨᱟᱣ ᱟᱠᱟᱫᱟ ᱥᱮ ᱱᱚᱣᱟ ᱡᱤᱱᱤᱥᱴᱟ ᱱᱚᱝᱠᱟ ᱟᱠᱟᱫᱟ, ᱡᱟᱦᱟᱱᱟᱜ ᱡᱤᱱᱤᱥ ᱜᱮ ᱡᱟᱦᱟᱸ ᱟᱹᱠᱤᱱᱟᱜ ᱵᱷᱩᱞ ᱛᱟᱹᱠᱤᱱ, ᱚᱱᱟ ᱡᱩᱫᱤ ᱞᱟᱹᱭ ᱠᱮᱭᱟ, ᱮᱸᱰᱮᱠᱷᱟᱱ ᱫᱚ ᱵᱩᱡᱽ ᱫᱟᱲᱮᱭᱟᱜ ᱠᱮᱭᱟ ᱵᱚᱱ ᱦᱮᱸ ᱥᱮ? ᱥᱟᱹᱨᱤᱜᱮ ᱩᱱᱤᱭᱟᱜ ᱜᱟᱹᱞᱛᱤ ᱢᱮᱱᱟᱜ ᱛᱟᱭᱟ ᱥᱮ ᱵᱟᱹᱱᱩᱜ ᱛᱟᱭᱟ? ᱟᱨ ᱡᱟᱦᱟᱸ ᱡᱤᱱᱤᱥ ᱦᱩᱭᱩᱜ ᱠᱟᱱᱟ, ᱠᱚᱲᱟ ᱜᱤᱫᱽᱨᱟᱹ ᱦᱚᱲ ᱫᱚ ᱮᱴᱟᱜ ᱠᱩᱲᱤ ᱜᱤᱫᱽᱨᱟᱹ ᱥᱟᱞᱟᱜ ᱦᱚᱭᱛᱳᱭ ᱥᱮᱴᱤᱝ ᱫᱟᱲᱮᱭᱟᱜᱼᱟ᱾ ᱦᱮᱸ, ᱥᱮᱴᱤᱝ ᱢᱟᱵᱚᱱ, ᱱᱚᱣᱟ ᱫᱚ ᱤᱧ ᱫᱚ ᱵᱟᱹᱧ ᱢᱮᱱᱫᱟ ᱡᱮ ᱥᱮᱴᱤᱝ ᱫᱟᱲᱮᱭᱟᱜᱼᱟ ᱠᱚ, ᱚᱱᱟ ᱚᱵᱵᱷᱟᱥ ᱛᱟᱦᱮᱱ ᱛᱟᱠᱚ ᱜᱮᱭᱟ, ᱢᱟᱱᱮ ᱰᱟᱺᱜᱩᱣᱟᱹ ᱠᱷᱚᱱᱟᱜ ᱡᱟᱦᱟᱸ ᱚᱵᱵᱷᱟᱥ, ᱚᱱᱟ ᱚᱵᱵᱷᱟᱥ ᱛᱟᱦᱮᱱ ᱛᱟᱠᱚ ᱜᱮᱭᱟ, ᱦᱮᱸ ᱥᱮ ᱵᱟᱝ? ᱠᱤᱱᱛᱩ ᱡᱟᱦᱟᱸ ᱡᱤᱱᱤᱥᱴᱟ ᱦᱩᱭᱩᱜ ᱠᱟᱱᱟ, ᱠᱚᱲᱟ ᱜᱤᱫᱽᱨᱟᱹ ᱵᱟᱹᱜᱤ ᱦᱚᱪᱚᱣᱟᱭ ᱦᱩᱭᱩᱜ ᱛᱟᱢᱟ, ᱡᱟᱦᱟᱸᱭ ᱠᱩᱲᱤ ᱜᱤᱫᱟᱹᱨ ᱠᱟᱱᱟᱭ, ᱪᱟᱦᱮ ᱵᱟᱹᱦᱩᱲᱤᱭᱟᱹ ᱠᱟᱱᱟᱭ, ᱵᱟᱹᱦᱩᱲᱤᱭᱟᱹ ᱜᱚᱜᱚ ᱦᱚᱲ ᱠᱟᱱᱟᱭ, ᱩᱱᱤ ᱟᱢ ᱡᱟᱢᱟᱭ ᱵᱟᱹᱜᱤ ᱦᱚᱪᱚᱭᱮ ᱦᱩᱭᱩᱜ ᱛᱟᱢᱟ ᱥᱟᱱᱟᱢ ᱠᱤᱪᱷᱩ ᱵᱟᱹᱲᱤᱡᱟᱜ ᱡᱤᱱᱤᱥ ᱠᱚ᱾ ᱟᱢᱜᱮᱢ ᱫᱟᱲᱮᱭᱟᱜᱼᱟ᱾ ᱟᱨ ᱡᱩᱫᱤ ᱩᱱᱤ ᱧᱮᱞ ᱠᱟᱛᱮᱫ ᱟᱢ ᱦᱚᱸᱢ ᱢᱮᱱᱫᱟ ᱡᱮ ᱤᱧ ᱦᱚᱸ ᱩᱱᱤ ᱞᱮᱠᱟᱧ ᱥᱮᱴᱤᱝᱟ ᱮᱴᱟᱜ ᱠᱚᱲᱟ ᱜᱤᱫᱽᱨᱟᱹ ᱥᱟᱞᱟᱜ, ᱛᱟᱦᱚᱞᱮ ᱚᱸᱰᱮ ᱫᱚ ᱠᱤᱱᱛᱩ ᱢᱟᱭᱱᱟᱥᱮᱢ ᱠᱟᱴᱟᱜᱼᱟ᱾ ᱢᱟᱭᱱᱟᱥᱮᱢ ᱠᱟᱴᱟᱜᱼᱟ ᱢᱟᱱᱮ ᱟᱹᱰᱤ ᱵᱟᱹᱲᱛᱤ ᱜᱮᱢ ᱠᱟᱴᱟᱜᱼᱟ᱾ ᱡᱟᱦᱟᱸ ᱛᱤᱱ ᱢᱟᱨᱟᱝ ᱯᱚᱡᱤᱥᱚᱱ ᱨᱮᱜᱮᱢ ᱪᱟᱞᱟᱣᱮᱱ, ᱠᱤᱱᱛᱩ ᱡᱟᱢᱟᱭ ᱠᱷᱚᱱ ᱫᱚ ᱟᱢ ᱞᱟᱛᱟᱨ ᱨᱮᱜᱮ ᱛᱟᱦᱮᱱ ᱦᱩᱭᱩᱜ ᱛᱟᱢᱟ᱾ ᱠᱟᱨᱚᱱ ᱫᱚ ᱦᱩᱭᱩᱜ ᱠᱟᱱᱟ, ᱥᱚᱝᱥᱟᱨ ᱨᱮᱱ ᱢᱮᱱ ᱦᱮᱰ ᱫᱚ ᱦᱩᱭᱩᱜ ᱠᱟᱱᱟ ᱠᱚᱲᱟ ᱜᱤᱫᱽᱨᱟᱹ ᱜᱮ᱾ ᱡᱟᱦᱟᱸᱭ ᱯᱨᱚᱫᱷᱟᱱ ᱢᱚᱱᱛᱨᱤ, ᱩᱱᱤ ᱡᱮᱢᱚᱱ ᱡᱟᱦᱟᱱᱟᱜ ᱮ ᱢᱚᱱᱮᱭᱟ ᱚᱱᱟᱜᱮ ᱠᱚᱨᱟᱣ ᱫᱟᱲᱮᱭᱟᱜᱼᱟᱭ᱾ ᱚᱠᱟ ᱠᱚᱨᱮ ᱥᱟᱱᱛᱟᱲ ᱚᱠᱚᱭ ᱞᱟᱜᱟᱭᱮᱫ ᱠᱚ ᱛᱟᱦᱮᱸᱫ ᱯᱚᱭᱥᱟ ᱠᱚ ᱮᱢ ᱠᱟᱛᱮᱫ, ᱩᱱᱤ ᱧᱮᱞᱛᱮ ᱟᱵᱚ ᱦᱚᱸ ᱡᱩᱫᱤ ᱵᱚᱱ ᱢᱚᱱᱮᱭᱟ ᱡᱮ ᱫᱤᱠᱩ ᱪᱷᱟᱹᱛᱤᱠ ᱥᱮ ᱮᱴᱟᱜ ᱡᱟᱹᱛᱤ ᱠᱚ ᱡᱟᱦᱟᱸᱭ ᱢᱮᱱᱟᱜ ᱠᱚᱣᱟ ᱵᱚᱱ ᱫᱟᱞ ᱞᱟᱜᱟ ᱠᱚᱣᱟ, ᱛᱟᱦᱚᱞᱮ ᱥᱚᱢᱵᱷᱚᱵ ᱵᱟᱝ ᱠᱟᱱᱟ᱾ ᱟᱵᱚ ᱜᱮ ᱵᱚᱨᱚᱝ ᱪᱚ ᱠᱚ ᱫᱟᱞ ᱞᱟᱜᱟ ᱵᱚᱱᱟ᱾ ᱛᱟᱦᱚᱞᱮ ᱚᱱᱠᱟ ᱞᱮᱠᱟᱱᱟᱜ ᱯᱟᱣᱟᱨ ᱵᱟᱹᱱᱩᱜ ᱛᱟᱵᱚᱱᱟ᱾ ᱯᱟᱣᱟᱨ ᱫᱚ ᱢᱤᱫ ᱦᱚᱲᱟᱜ ᱜᱮ ᱛᱟᱦᱮᱱᱟ, ᱩᱱᱤ ᱫᱚ ᱦᱩᱭᱩᱜ ᱠᱟᱱᱟ ᱯᱨᱚᱫᱷᱟᱱ ᱢᱚᱱᱛᱨᱤ, ᱨᱟᱥᱴᱨᱚᱯᱚᱛᱤ, ᱩᱱᱠᱩ ᱠᱚᱣᱟᱜ, ᱦᱮᱸ ᱥᱮ? ᱛᱟᱦᱚᱞᱮ ᱚᱱᱠᱟ ᱜᱮ ᱢᱤᱫᱴᱮᱱ ᱯᱷᱮᱢᱤᱞᱤ ᱨᱮᱱ ᱦᱮᱰ ᱫᱚᱭ ᱦᱩᱭᱩᱜ ᱠᱟᱱᱟ ᱠᱚᱲᱟ ᱜᱤᱫᱽᱨᱟᱹ ᱡᱟᱦᱟᱸᱭ ᱛᱟᱦᱮᱱᱟᱭ, ᱦᱮᱸ ᱥᱮ ᱵᱟᱝ? ᱡᱟᱦᱟᱸᱭ ᱠᱩᱲᱤ ᱜᱤᱫᱽᱨᱟᱹ ᱨᱮᱱ ᱡᱟᱢᱟᱭ, ᱚᱱᱟ ᱠᱷᱚᱱ ᱪᱮᱛᱟᱱ ᱨᱮᱫᱚ ᱩᱱᱤ ᱠᱚᱲᱟ ᱜᱤᱫᱽᱨᱟᱹ ᱨᱮᱱ ᱟᱡ ᱵᱟᱵᱟ᱾ ᱟᱡ ᱵᱟᱵᱟ ᱡᱟᱦᱟᱸᱭ ᱠᱟᱱᱟᱭ, ᱩᱱᱤ ᱠᱚᱲᱟ ᱜᱤᱫᱽᱨᱟᱹ ᱟᱡ ᱵᱟᱵᱟ ᱡᱩᱫᱤ ᱥᱚᱢᱢᱟᱱ ᱵᱟᱭ ᱮᱢᱟᱭᱟ, ᱛᱟᱦᱚᱞᱮ ᱫᱤᱥᱚᱢ ᱦᱚᱲ ᱦᱚᱸᱠᱚ ᱢᱮᱱ ᱜᱮᱭᱟ ᱡᱮ ᱪᱮᱫ ᱞᱮᱠᱟᱱ ᱜᱤᱫᱽᱨᱟᱹ ᱠᱟᱱᱟᱭ᱾ ᱟᱡ ᱵᱟᱵᱟᱭ ᱵᱟᱹᱲᱤᱡ ᱜᱮᱭᱟ ᱥᱮ ᱵᱷᱟᱞᱮ ᱜᱮᱭᱟ, ᱚᱱᱟ ᱫᱚ ᱵᱟᱝ ᱠᱚ ᱧᱮᱞᱟ᱾ ᱥᱚᱢᱢᱟᱱᱮ ᱮᱢᱟᱭ ᱠᱟᱱᱟ ᱥᱮ ᱵᱟᱝ, ᱢᱟᱹᱱᱮ ᱮᱢᱟᱭ ᱠᱟᱱᱟ ᱥᱮ ᱵᱟᱝ, ᱩᱱᱤ ᱪᱮᱛᱟᱱ ᱨᱮ ᱨᱟᱠᱟᱵ ᱠᱟᱱᱟᱭ ᱥᱮ ᱪᱮᱫ, ᱚᱱᱟ ᱠᱚ ᱧᱮᱞᱟ᱾ ᱵᱷᱩᱞ ᱦᱩᱭᱩᱜ ᱴᱷᱤᱠ ᱦᱩᱭᱩᱜ, ᱡᱩᱫᱤ ᱩᱱᱤ ᱪᱮᱛᱟᱱ ᱨᱮ ᱛᱤ ᱨᱟᱠᱟᱵ ᱟᱠᱟᱫᱟ ᱥᱮ ᱡᱟᱦᱟᱱᱟᱜ ᱮ ᱢᱮᱱ ᱟᱠᱟᱫᱟ, ᱡᱳᱨ ᱜᱚᱞᱟᱛᱮ ᱡᱩᱫᱤ ᱡᱟᱦᱟᱱᱟᱜ ᱮ ᱢᱮᱱ ᱟᱠᱟᱫᱟ, ᱮᱸᱰᱮᱠᱷᱟᱱ ᱫᱚᱠᱚ ᱢᱮᱱᱟ ᱡᱮ ᱵᱟᱝ, ᱜᱤᱫᱽᱨᱟᱹᱣᱟᱜ ᱜᱮ ᱵᱷᱩᱞ ᱛᱟᱭ, ᱜᱤᱫᱽᱨᱟᱹ ᱜᱮ ᱫᱳᱥ ᱛᱟᱭ, ᱦᱮᱸ ᱥᱮ ᱵᱟᱝ? ᱴᱷᱤᱠ ᱮ ᱢᱮᱱ ᱨᱮᱦᱚᱸ ᱩᱱᱤᱭᱟᱜ ᱜᱮ ᱫᱳᱥ ᱠᱚ ᱢᱚᱱᱮᱭᱟ᱾ ᱠᱟᱨᱚᱱ ᱫᱚ ᱦᱩᱭᱩᱜ ᱠᱟᱱᱟ, ᱚᱲᱟᱜ ᱨᱮᱱ ᱢᱟᱹᱞᱤᱠ ᱫᱚᱭ ᱦᱩᱭᱩᱜ ᱠᱟᱱᱟ ᱵᱟᱵᱟ ᱜᱮ, ᱦᱮᱸ ᱥᱮ? ᱛᱟᱦᱚᱞᱮ ᱱᱚᱝᱠᱟ ᱜᱮ ᱠᱚᱲᱟ ᱜᱤᱫᱽᱨᱟᱹ ᱧᱮᱞᱛᱮ ᱟᱢ ᱦᱚᱸ ᱡᱩᱫᱤᱢ ᱢᱮᱱᱟ ᱡᱮ ᱤᱧ ᱦᱚᱸᱧ ᱥᱮᱴᱤᱝᱟ, ᱟᱡ ᱚᱱᱠᱟᱭ ᱠᱚᱨᱟᱣ ᱮᱫᱟ, ᱤᱧ ᱦᱚᱸ ᱚᱱᱠᱟᱧ ᱠᱚᱨᱟᱣᱟ, ᱛᱟᱦᱚᱞᱮ ᱟᱢ ᱜᱮᱢ ᱴᱷᱚᱠᱟᱜᱼᱟ, ᱠᱩᱲᱤ ᱜᱤᱫᱽᱨᱟᱹ ᱦᱚᱲ ᱜᱮᱢ ᱴᱷᱚᱠᱟᱜᱼᱟ᱾ ᱠᱟᱨᱚᱱ ᱫᱚ ᱦᱩᱭᱩᱜ ᱠᱟᱱᱟ, ᱩᱱᱤᱭᱟᱜ ᱚᱲᱟᱜ ᱨᱮ ᱟᱢ ᱢᱮᱱᱟᱜ ᱢᱮᱭᱟ, ᱦᱮᱸ ᱥᱮ ᱵᱟᱝ? ᱛᱟᱦᱚᱞᱮ ᱩᱱᱤᱭᱟᱜ ᱚᱲᱟᱜ ᱨᱮ ᱡᱚᱠᱷᱚᱱ ᱟᱢ ᱢᱮᱱᱟᱜ ᱢᱮᱭᱟ, ᱩᱱᱤᱭᱟᱜ ᱰᱤᱥᱤᱥᱮᱱ ᱛᱮ ᱪᱟᱞᱟᱜ ᱦᱩᱭᱩᱜ ᱛᱟᱢᱟ᱾ ᱦᱳᱭᱛᱳ ᱢᱤᱫᱴᱮᱱ ᱵᱟᱨᱭᱟ ᱰᱤᱥᱤᱥᱮᱱ ᱫᱚ ᱟᱢᱟᱜ ᱦᱚᱸ ᱛᱟᱦᱮᱱᱟ, ᱠᱤᱱᱛᱩ ᱡᱷᱚᱛᱚ ᱠᱷᱚᱱ ᱵᱟᱹᱲᱛᱤ ᱰᱤᱥᱤᱥᱮᱱ ᱫᱚ ᱠᱚᱲᱟ ᱜᱤᱫᱽᱨᱟᱹᱣᱟᱜ ᱪᱟᱞᱟᱜᱼᱟ, ᱦᱮᱸ ᱥᱮ ᱵᱟᱝ? ᱛᱚ ᱱᱚᱣᱟ ᱠᱚ ᱢᱮᱱᱴᱮᱱ ᱤᱫᱤ ᱦᱩᱭᱩᱜᱼᱟ᱾ ᱟᱨ ᱟᱢ ᱡᱩᱫᱤᱢ ᱢᱮᱱᱟ ᱡᱮ ᱤᱧᱟᱹᱜ ᱠᱟᱛᱷᱟ ᱛᱮᱜᱮ ᱪᱟᱞᱟᱜ ᱦᱩᱭᱩᱜᱼᱟ, ᱛᱟᱦᱚᱞᱮ ᱥᱚᱢᱵᱷᱚᱵ ᱵᱟᱝ ᱠᱟᱱᱟ᱾ ᱡᱷᱚᱛᱚ ᱠᱟᱛᱷᱟ ᱜᱮ ᱤᱧᱟᱹᱜ ᱜᱮ ᱪᱟᱞᱟᱜᱼᱟ, ᱤᱧᱟᱹᱜ ᱠᱟᱛᱷᱟ ᱜᱮ ᱟᱸᱡᱚᱢ ᱦᱩᱭᱩᱜᱼᱟ, ᱛᱟᱦᱚᱞᱮ ᱵᱟᱝ ᱜᱟᱱᱚᱜᱼᱟ᱾ ᱠᱚᱲᱟ ᱜᱤᱫᱽᱨᱟᱹ ᱫᱚ ᱯᱚᱭᱥᱟ ᱵᱟᱭ ᱠᱟᱢᱟᱣ ᱨᱮᱦᱚᱸ ᱩᱱᱤᱭᱟᱜ ᱫᱚ ᱢᱟᱹᱱ ᱥᱚᱢᱢᱟᱱ ᱢᱮᱱᱟᱜ ᱛᱟᱭᱟ, ᱠᱟᱨᱚᱱ ᱠᱚᱲᱟ ᱜᱤᱫᱽᱨᱟᱹ ᱠᱟᱱᱟᱭ᱾ ᱩᱱᱤ ᱨᱮᱥᱯᱮᱠᱴ ᱮᱢ ᱞᱟᱜᱟᱣ ᱟᱢᱟ ᱯᱳᱭᱞᱳ᱾ ᱡᱟᱦᱟᱸ ᱞᱮᱠᱟᱱ ᱜᱮ ᱦᱩᱭᱮᱱ, ᱟᱫᱚ ᱠᱩᱲᱤ ᱜᱤᱫᱽᱨᱟᱹ ᱫᱚ ᱞᱟᱹᱭᱟᱭ ᱡᱮ ᱤᱧ ᱫᱚ ᱯᱚᱭᱥᱟᱧ ᱠᱟᱢᱟᱣ ᱮᱫᱟ, ᱤᱧᱟᱹᱜ ᱴᱟᱠᱟ ᱛᱮᱜᱮᱢ ᱡᱚᱢ ᱮᱫᱟ, ᱟᱨ ᱤᱧ ᱠᱷᱚᱱᱟᱜ ᱟᱢ ᱪᱮᱛᱟᱱᱮᱢ ᱨᱟᱠᱟᱵᱼᱟ, ᱦᱮᱸ ᱥᱮ ᱵᱟᱝ? ᱪᱮᱫ ᱮᱢ ᱡᱚᱢ ᱫᱚᱞᱟᱝ ᱧᱮᱞᱮᱫ ᱢᱮᱭᱟ ᱦᱟᱸᱜ, ᱰᱤᱵᱳᱥ ᱞᱟᱝ ᱮᱢᱟᱢ ᱠᱟᱱᱟ ᱦᱟᱸᱜ᱾ ᱟᱢ ᱤᱧᱟᱹᱜ ᱴᱟᱠᱟ ᱛᱮᱜᱮᱢ ᱢᱚᱦᱟᱱᱮᱢ ᱩᱫᱩᱜᱚᱜ ᱠᱟᱱᱟ, ᱵᱤᱨᱟᱴᱮᱢ ᱵᱮᱯᱟᱨ ᱟᱠᱟᱫᱟ, ᱟᱢᱟᱜ ᱠᱟᱹᱢᱤ ᱨᱮᱱᱟᱜ ᱰᱷᱚᱝ ᱵᱟᱹᱱᱩᱜᱼᱟ, ᱨᱳᱡᱽᱜᱟᱨ ᱨᱮᱱᱟᱜ ᱰᱷᱚᱝ ᱵᱟᱹᱱᱩᱜᱼᱟ, ᱤᱧᱟᱹᱜ ᱴᱟᱠᱟᱢ ᱡᱚᱢᱮᱢ ᱪᱮᱥᱴᱟ ᱟᱠᱟᱫᱟ, ᱟᱨ ᱤᱧ ᱜᱮ ᱯᱟᱣᱟᱨᱮᱢ ᱩᱫᱩᱜ ᱟᱹᱧᱟ, ᱤᱧᱟᱹᱜ ᱠᱟᱛᱷᱟ ᱫᱚ ᱵᱟᱝ ᱪᱟᱞᱟᱜᱼᱟ, ᱟᱢᱟᱜ ᱤᱪᱪᱷᱟᱹ ᱢᱚᱛᱚᱢ ᱠᱚᱨᱟᱣᱟ, ᱛᱚ ᱨᱳᱡᱽᱜᱟᱨ ᱨᱮᱱᱟᱜ ᱦᱚᱸ ᱰᱷᱚᱝ ᱵᱟᱹᱱᱩᱜ ᱛᱟᱢᱟ᱾ ᱢᱟᱱᱮ ᱚᱱᱠᱟ ᱞᱮᱠᱟ ᱟᱭᱢᱟ ᱠᱤᱪᱷᱩᱭ ᱢᱮᱛᱟᱣᱟᱭᱟ᱾ ᱡᱩᱫᱤ ᱠᱷᱟᱹᱯᱟᱹᱨᱤ ᱛᱟᱯᱟᱢ ᱢᱟ ᱦᱩᱭᱩᱜᱼᱟ ᱥᱚᱝᱥᱟᱨ ᱨᱮ, ᱠᱤᱱᱛᱩ ᱱᱩᱱᱟᱹᱜ ᱯᱟᱣᱟᱨ ᱫᱚ ᱩᱫᱩᱜ ᱫᱚ ᱴᱷᱤᱠ ᱫᱚ ᱵᱟᱝ ᱠᱟᱱᱟ ᱡᱮ ᱰᱤᱵᱳᱥ ᱤᱧ ᱮᱢᱟᱭᱟ᱾ ᱰᱤᱵᱳᱥ ᱮᱢ ᱮᱢ ᱞᱮᱠᱷᱟᱱ ᱟᱢᱟᱜ ᱜᱮ ᱠᱷᱚᱛᱤᱜᱼᱟ, ᱠᱩᱲᱤ ᱜᱤᱫᱽᱨᱟᱹ ᱦᱚᱲᱟᱜ ᱜᱮ ᱠᱷᱚᱛᱤᱜᱼᱟ᱾ ᱚᱱᱟ ᱠᱷᱟᱹᱛᱤᱨ ᱤᱧ ᱢᱮᱱᱟ, ᱠᱚᱲᱟ ᱜᱤᱫᱽᱨᱟᱹ ᱡᱟᱦᱟᱸ ᱛᱤᱱᱟᱹᱜ ᱵᱟᱹᱲᱤᱡ ᱮᱠᱴᱤᱵᱷᱤᱴᱤ ᱧᱮᱞ ᱠᱟᱛᱮᱫ ᱩᱱᱤ ᱞᱮᱠᱟ ᱫᱚ ᱟᱞᱚᱢ ᱩᱛᱨᱟᱹᱜᱼᱟ᱾ ᱩᱱᱤ ᱵᱚᱨᱚᱱᱪᱚ ᱥᱩᱫᱷᱨᱟᱹᱣᱮᱢ, ᱡᱟᱦᱟᱸ ᱠᱚᱨᱮᱢ ᱧᱮᱞᱮᱫ ᱛᱟᱭᱟ ᱡᱮ ᱱᱚᱣᱟ ᱠᱚᱨᱮ ᱫᱚ ᱵᱷᱩᱞᱮ ᱠᱚᱨᱟᱣ ᱮᱫᱟ ᱥᱮ ᱱᱚᱣᱟ ᱠᱚᱫᱚ ᱵᱟᱹᱲᱤᱡ ᱮ ᱠᱟᱹᱢᱤᱭᱮᱫᱟ, ᱚᱱᱟ ᱠᱚ ᱥᱩᱫᱷᱨᱟᱹᱣ ᱨᱮᱱᱟᱜ ᱞᱟᱹᱠᱛᱤ ᱢᱮᱱᱟᱜᱼᱟ᱾ ᱚᱱᱟᱜᱤᱧ ᱢᱮᱱᱟ, ᱟᱵᱮᱱ ᱛᱟᱞᱟᱨᱮ ᱠᱳᱱᱳ ᱠᱷᱟᱹᱯᱟᱹᱨᱤ ᱛᱟᱯᱟᱢ ᱡᱮᱢᱚᱱ ᱵᱟᱝ ᱥᱨᱤᱥᱴᱤᱜ ᱢᱟᱱ᱾ ᱡᱟ ᱦᱩᱭ ᱛᱮᱱᱟᱜ ᱢᱟ ᱦᱩᱭ ᱯᱩᱨᱟᱹᱣ ᱠᱟᱱᱟ, ᱱᱤᱛᱚᱜ ᱰᱤᱵᱳᱥ ᱵᱟᱝ ᱠᱟᱛᱮᱫ ᱱᱤᱛᱚᱜ ᱟᱨᱚ ᱢᱤᱞᱟᱹᱜ ᱵᱮᱱ᱾ ᱡᱟᱦᱟᱸ ᱛᱤᱱᱟᱹᱜ ᱮᱴᱠᱮᱴᱚᱬᱮ ᱥᱚᱢᱚᱥᱥᱟ ᱦᱩᱭ ᱠᱟᱱᱟ, ᱱᱚᱣᱟ ᱥᱚᱢᱟᱫᱷᱟᱱ ᱨᱮᱱᱟᱜ ᱠᱩᱨᱩᱢᱩᱴᱩᱭ ᱵᱮᱱ᱾ ᱟᱫᱚ ᱚᱠᱚᱭᱟᱜ ᱟᱥᱚᱞ ᱨᱮ ᱯᱨᱚᱵᱞᱮᱢ ᱠᱟᱱᱟ, ᱚᱱᱟ ᱫᱚ ᱞᱟᱹᱭ ᱫᱚ ᱵᱟᱝ ᱜᱟᱱᱚᱜ ᱠᱟᱱᱟ᱾ ᱟᱨ ᱠᱩᱲᱤ ᱜᱤᱫᱽᱨᱟᱹ ᱫᱚ ᱮᱴᱟᱜ ᱥᱮᱫ ᱯᱟᱪᱮᱫ ᱢᱚᱦᱰᱟᱣ ᱠᱟᱱᱟᱭ, ᱯᱩᱨᱟᱹᱯᱩᱨᱤ ᱜᱚᱴᱟᱣ ᱠᱟᱫᱟᱭ ᱢᱚᱱᱮ, ᱛᱟᱦᱚᱞᱮ ᱛᱚ ᱪᱮᱫ ᱦᱚᱸ ᱪᱤᱠᱟᱹ ᱛᱮᱱᱟᱜ ᱵᱟᱹᱱᱩᱜᱼᱟ᱾ ᱮᱴᱟᱜ ᱠᱚᱲᱟ ᱜᱤᱫᱽᱨᱟᱹ ᱥᱟᱞᱟᱜ ᱥᱮᱴᱤᱝ ᱠᱟᱛᱮᱫ ᱡᱩᱫᱤ ᱜᱮ ᱚᱱᱛᱮ ᱢᱚᱱᱮ ᱜᱚᱴᱟᱣ ᱟᱠᱟᱫ ᱛᱟᱭᱟ, ᱛᱟᱦᱚᱞᱮ ᱛᱚ ᱱᱤᱛᱚᱜ ᱟᱫᱚ ᱪᱮᱫ ᱦᱚᱸ ᱪᱤᱠᱟᱹ ᱛᱮᱱᱟᱜ ᱵᱟᱹᱱᱩᱜᱼᱟ᱾ ᱪᱚᱞᱚ ᱵᱚᱱ ᱧᱮᱞ ᱠᱟᱜ ᱜᱮ ᱫᱮᱵᱽᱨᱟᱡᱽ ᱜᱚᱢᱠᱮ ᱛᱟᱹᱠᱤᱱ ᱪᱮᱫ ᱠᱤᱱ ᱢᱮᱱ ᱮᱫᱟ᱾ ᱪᱚᱞᱚ᱾ ᱚᱠᱟ ᱞᱮᱠᱟ ᱨᱮᱞᱤᱧ ᱛᱟᱦᱮᱱᱟ, ᱚᱱᱟ ᱢᱟᱲᱟᱝ ᱵᱚᱱ ᱠᱟᱛᱷᱟᱭᱟ᱾ ᱮᱱᱠᱷᱟᱱ ᱚᱱᱟ ᱡᱤᱱᱤᱥ ᱜᱮ ᱡᱩᱫᱤ ᱵᱟᱭ ᱦᱩᱭᱩᱜ ᱠᱟᱱᱟ, ᱮᱱᱠᱷᱟᱱ ᱟᱹᱞᱤᱧ ᱞᱤᱧ ᱟᱹᱲᱤᱥᱚᱜᱼᱟ ᱪᱮ ᱵᱟᱹᱞᱤᱧ ᱟᱹᱲᱤᱥᱚᱜᱼᱟ? ᱢᱤᱫ ᱥᱮᱨᱢᱟ ᱟᱹᱞᱤᱧᱟᱜ ᱦᱟᱲᱟᱢ ᱵᱩᱲᱦᱤ ᱥᱟᱹᱜᱟᱹᱭ ᱜᱮ ᱵᱟᱹᱪᱩᱜ ᱟᱱᱟ᱾ ᱪᱤᱞᱤ ᱠᱟᱱᱟᱞᱤᱧ ᱟᱹᱞᱤᱧ ᱫᱚ? ᱢᱮᱱ ᱢᱮᱱ ᱛᱮᱞᱤᱧ ᱢᱮᱱ ᱵᱷᱟᱜᱟᱣ ᱮᱱᱟ, ᱜᱟᱨᱰᱤᱭᱟᱱ, ᱟᱭᱳ ᱵᱟᱵᱟ, ᱦᱟᱛᱚᱢ ᱠᱩᱢᱟᱹᱝ, ᱢᱮᱱ ᱵᱷᱟᱜᱟᱣ ᱮᱱᱟᱞᱤᱧ᱾ ᱟᱯᱮ ᱯᱟᱞᱮᱱ ᱚᱱᱠᱟ ᱯᱮ ᱛᱟᱦᱮᱱ ᱠᱟᱱᱟ, ᱟᱹᱞᱤᱧ ᱫᱚ ᱵᱟᱹᱞᱤᱧ ᱛᱟᱦᱮᱸ ᱫᱟᱲᱮᱭᱟᱜᱼᱟ ᱮᱨᱟ ᱵᱟᱝᱠᱷᱟᱱ ᱫᱚ᱾ ᱱᱚᱣᱟ ᱫᱚ ᱥᱟᱹᱨᱤ ᱠᱟᱛᱷᱟ ᱠᱟᱱᱟ, ᱟᱨ ᱵᱤᱥᱛᱤ ᱫᱚ ᱵᱟᱹᱞᱤᱧ ᱨᱚᱲᱟ᱾ ᱫᱮᱵᱽᱨᱟᱡᱽ ᱜᱚᱢᱠᱮ ᱛᱟᱹᱠᱤᱱ ᱦᱚᱸᱠᱤᱱ ᱢᱮᱱ ᱮᱫᱟ ᱡᱮ ᱵᱟᱨ ᱵᱟᱨ ᱵᱩᱡᱷᱟᱹᱣ ᱦᱩᱭ ᱠᱟᱱᱟ, 1 ᱵᱚᱪᱷᱚᱨ ᱜᱟᱱ ᱩᱱᱠᱤᱱᱟᱜ ᱡᱩᱨᱤᱯᱟᱹᱨᱤ ᱥᱟᱹᱜᱟᱹᱭ ᱞᱮᱠᱟ ᱜᱮ ᱵᱟᱹᱱᱩᱜ ᱛᱟᱹᱠᱤᱱᱟ᱾ ᱠᱟᱨᱚᱱ ᱫᱚ ᱪᱮᱫ? ᱠᱟᱨᱚᱱ ᱫᱚ ᱱᱚᱣᱟ ᱜᱮ ᱦᱩᱭ ᱫᱟᱲᱮᱭᱟᱜᱼᱟ, ᱱᱤᱥᱪᱚᱭ ᱡᱟᱦᱟᱸᱭᱟᱜ ᱡᱷᱟᱹᱞᱤ ᱨᱮᱜᱮ ᱡᱷᱟᱹᱞᱤ ᱟᱠᱟᱱᱟᱭ ᱱᱤᱨᱢᱚᱞᱟ ᱠᱤᱥᱠᱩ ᱫᱚ, ᱚᱱᱟ ᱠᱷᱟᱹᱛᱤᱨ ᱜᱮ ᱤᱢᱯᱚᱨᱴᱮᱱᱴ ᱵᱟᱭ ᱮᱢᱟᱜ ᱠᱟᱱᱟ ᱟᱡ ᱨᱮᱱ ᱡᱟᱶᱟᱭ ᱥᱮᱫ ᱫᱚ, ᱟᱭᱟᱜ ᱯᱷᱮᱢᱮᱞᱤ ᱥᱮᱫ ᱫᱚ, ᱟᱭᱟᱜ ᱥᱚᱝᱥᱟᱨ ᱥᱮᱫ ᱫᱚ᱾ ᱛᱟᱦᱚᱞᱮ ᱡᱟᱦᱟᱸ ᱛᱤᱱᱟᱹᱜ ᱜᱮ ᱠᱷᱟᱹᱯᱟᱹᱨᱤ ᱛᱟᱯᱟᱢ ᱦᱩᱭᱩᱜᱼᱟ, ᱠᱤᱱᱛᱩ ᱴᱷᱤᱠ ᱧᱟᱯᱟᱢ ᱫᱚ ᱦᱩᱭᱩᱜᱼᱟ ᱟᱨᱚ᱾ ᱠᱤᱱᱛᱩ ᱡᱟᱦᱟᱸᱭ ᱡᱩᱫᱤ ᱛᱷᱟᱨᱰ ᱯᱟᱨᱴᱤ ᱟᱨᱚ ᱡᱩᱫᱤ ᱚᱸᱰᱮ ᱵᱚᱞᱚᱭᱮᱱᱟᱭ, ᱮᱸᱰᱮᱠᱷᱟᱱ ᱫᱚ ᱡᱩᱢᱤᱫ ᱫᱚ ᱵᱟᱝ ᱦᱩᱭᱩᱜᱼᱟ, ᱟᱨᱚ ᱵᱚᱨᱚᱱᱪᱚ ᱴᱟᱱ ᱫᱚ ᱮᱴᱟᱜ ᱥᱮᱫ ᱜᱮ ᱪᱟᱞᱟᱜᱼᱟ᱾ ᱩᱱ ᱫᱚᱭ ᱢᱚᱱᱮᱭᱟ ᱪᱷᱟᱲᱟᱣ ᱞᱮᱱᱠᱷᱟᱱ ᱜᱮ ᱵᱷᱟᱜᱮᱜᱼᱟ᱾ ᱛᱟᱦᱚᱞᱮ ᱱᱚᱰᱮ ᱵᱚᱱ ᱵᱩᱡᱽ ᱫᱟᱲᱮᱭᱟᱜ ᱠᱟᱱᱟ, ᱫᱮᱵᱽᱨᱟᱡᱽ ᱜᱚᱢᱠᱮ ᱛᱟᱠᱚ ᱦᱚᱸ ᱫᱚᱢᱮ ᱠᱚ ᱵᱩᱡᱷᱟᱹᱣ ᱠᱮᱫᱮᱭᱟ ᱱᱤᱨᱢᱚᱞᱟ ᱠᱤᱥᱠᱩ᱾ ᱟᱨ ᱱᱤᱨᱢᱚᱞᱟ ᱠᱤᱥᱠᱩ ᱫᱚ ᱱᱤᱛᱚᱜ ᱴᱚᱯ ᱥᱤᱝᱜᱟᱨ ᱮ ᱵᱮᱱᱟᱣ ᱠᱟᱱᱟ᱾ ᱩᱱᱤ ᱦᱚᱸᱛᱚᱭ ᱢᱮᱱᱟ ᱡᱮ ᱱᱤᱛᱚᱜ ᱴᱚᱯ ᱥᱤᱝᱜᱟᱨ ᱤᱧ ᱵᱮᱱᱟᱣ ᱠᱟᱱᱟ, ᱱᱚᱣᱟ ᱤᱧᱟᱹᱜ ᱡᱟᱭᱜᱟ ᱫᱚ ᱵᱟᱹᱧ ᱟᱲᱟᱜ ᱜᱤᱰᱤᱭᱟ᱾ ᱚᱨᱠᱮᱥᱴᱨᱟ ᱮᱞᱵᱟᱢ ᱠᱚᱫᱚᱧ ᱠᱚᱨᱟᱣ ᱜᱮᱭᱟ, ᱦᱮᱸ ᱥᱮ ᱵᱟᱝ? ᱟᱨ ᱠᱚᱲᱟ ᱜᱤᱫᱽᱨᱟᱹ ᱦᱚᱭᱛᱳᱭ ᱢᱮᱱᱫᱟ ᱡᱮ ᱟᱞᱚᱢ ᱠᱚᱨᱟᱣᱟ ᱱᱚᱣᱟ ᱠᱚᱫᱚ᱾ ᱟᱨ ᱡᱩᱫᱤ ᱱᱚᱝᱠᱟ ᱦᱩᱭ ᱠᱚᱜᱼᱟ, ᱠᱚᱨᱟᱣ ᱫᱚ ᱠᱚᱨᱟᱣ ᱢᱮ, ᱠᱤᱱᱛᱩ ᱢᱮᱱᱴᱮᱱ ᱠᱟᱛᱮ ᱞᱟᱝ ᱠᱚᱨᱟᱣᱟ, ᱢᱮᱱᱮᱡᱽᱢᱮᱱᱴ ᱠᱟᱛᱮ ᱞᱟᱝ ᱠᱚᱨᱟᱣᱟ, ᱠᱚᱲᱟ ᱜᱤᱫᱽᱨᱟᱹ ᱥᱟᱞᱟᱜ ᱟᱞᱚᱢ ᱥᱮᱴᱤᱝᱟ, ᱠᱚᱨᱟᱣ ᱢᱮ ᱮᱞᱵᱟᱢ, ᱚᱱᱟ ᱵᱷᱚᱨᱥᱟ ᱡᱩᱫᱤᱢ ᱫᱚᱦᱚ ᱫᱟᱲᱮᱭᱟᱜᱼᱟ᱾ ᱟᱨ ᱚᱱᱟ ᱵᱷᱚᱨᱥᱟ ᱫᱚᱦᱚ ᱫᱚᱦᱚ ᱛᱮᱜᱮ ᱦᱚᱭᱛᱳ ᱵᱷᱚᱨᱥᱟ ᱨᱟᱹᱯᱩᱫ ᱮᱱᱟ᱾ ᱢᱤᱫᱴᱮᱱ ᱨᱚᱧᱡᱤᱛ ᱢᱚᱞᱞᱤᱠᱟᱜ ᱢᱩᱵᱷᱤ ᱵᱚᱱ ᱧᱮᱞ ᱟᱠᱟᱫ ᱛᱟᱦᱮᱸᱫ, ᱥᱟᱛᱷᱤ, ᱢᱮᱱ ᱠᱟᱫᱟᱭ ᱡᱮ ᱤᱧ ᱫᱚ ᱯᱟᱹᱣᱨᱟᱹ ᱵᱟᱹᱧ ᱧᱩᱭᱟ᱾ ᱟᱨ ᱢᱤᱫ ᱫᱤᱱ ᱦᱤᱞᱳᱜ ᱚᱱᱟ ᱫᱚᱠᱟᱱ ᱥᱮᱫ ᱛᱮᱜᱮ ᱯᱟᱨᱚᱢᱚᱜ ᱠᱟᱱᱟᱭ, ᱯᱟᱹᱣᱨᱟᱹ ᱫᱚᱠᱟᱱ ᱥᱮᱫ ᱛᱮᱜᱮ ᱯᱟᱨᱚᱢᱚᱜ ᱠᱟᱱᱟᱭ᱾ ᱟᱫᱚ ᱩᱱ ᱥᱚᱢᱚᱭ ᱨᱚᱧᱡᱤᱛ ᱢᱚᱞᱞᱤᱠ ᱠᱚ ᱦᱚᱦᱚ ᱟᱫᱮᱭᱟ, ᱢᱮᱛᱟᱭ ᱠᱟᱱᱟ ᱠᱚ, "ᱦᱤᱡᱩᱜ ᱢᱮᱥᱮ᱾" ᱟᱫᱚ ᱨᱚᱧᱡᱤᱛ ᱢᱚᱞᱞᱤᱠ ᱮ ᱢᱮᱱᱫᱟ, "ᱪᱮᱫᱟᱜ ᱤᱧ ᱪᱟᱞᱟᱜᱼᱟ? ᱟᱫᱚ ᱠᱚ ᱢᱮᱛᱟᱭ ᱠᱟᱱᱟ, "ᱱᱚᱣᱟ ᱯᱟᱹᱣᱨᱟᱹ ᱵᱳᱛᱳᱞ ᱨᱮᱱᱟᱜ ᱴᱩᱯᱤ ᱵᱷᱩᱲᱤ ᱜᱚᱜ ᱠᱟᱜ ᱢᱮ᱾" ᱟᱫᱚ ᱛᱟᱦᱚᱞᱮ ᱞᱟᱹᱭᱫᱟᱭ, "ᱤᱧ ᱫᱩᱧ ᱵᱟᱹᱜᱤ ᱠᱟᱫᱟ ᱯᱟᱹᱣᱨᱟᱹ ᱧᱩ ᱫᱚ, ᱤᱧ ᱫᱚ ᱵᱟᱹᱧ ᱵᱷᱩᱲᱤ ᱫᱟᱲᱮᱭᱟᱜᱼᱟ᱾" ᱟᱫᱚ ᱠᱚ ᱢᱮᱛᱟᱭ ᱠᱟᱱᱟ, "ᱵᱷᱩᱲᱤ ᱞᱮᱢ ᱥᱮ ᱠᱟᱹᱴᱤᱡ, ᱚᱱᱟ ᱵᱷᱩᱲᱤ ᱦᱚᱴᱚ ᱠᱟᱜ ᱢᱮ, ᱵᱟᱝᱞᱮ ᱵᱷᱩᱲᱤ ᱫᱟᱲᱮᱭᱟᱜ ᱠᱟᱱᱟ᱾" ᱟᱨ ᱛᱟᱦᱚᱞᱮ ᱨᱚᱧᱡᱤᱛ ᱢᱚᱞᱞᱤᱠᱮ ᱦᱮᱡ ᱮᱱᱟ, ᱟᱨ ᱛᱟᱦᱚᱞᱮ ᱯᱟᱹᱣᱨᱟᱹ ᱵᱳᱛᱳᱞᱮ ᱵᱷᱩᱲᱤ ᱠᱮᱫᱟ᱾ ᱵᱷᱩᱲᱤ ᱠᱮᱫ ᱠᱷᱟᱱ ᱟᱫᱚ ᱥᱮᱱ ᱨᱟᱠᱟᱵ ᱮᱱᱟ ᱯᱟᱹᱣᱨᱟᱹ ᱨᱮᱱᱟᱜ᱾ ᱟᱫᱚᱭ ᱢᱮᱱᱫᱟ, "ᱯᱨᱚᱛᱤᱜᱽᱜᱟᱢ ᱨᱟᱹᱯᱩᱫ ᱦᱚᱪᱚ ᱠᱮᱫ ᱛᱤᱧᱟᱹ ᱛᱚ, ᱡᱟ ᱠᱤᱨᱤᱧ ᱦᱟᱛᱟᱣ ᱞᱮᱫᱟ ᱚᱱᱟᱢ ᱨᱟᱹᱯᱩᱫ ᱦᱚᱪᱚ ᱠᱮᱫ ᱛᱤᱧᱟᱹ ᱛᱚ?" ᱟᱫᱚ ᱛᱟᱦᱚᱞᱮ ᱯᱟᱹᱣᱨᱟᱹ ᱟᱨᱚ ᱧᱩ ᱠᱮᱫᱟ᱾ ᱛᱟᱦᱚᱞᱮ ᱚᱱᱠᱟ ᱜᱮ ᱡᱟᱦᱟᱱᱟᱜ ᱡᱤᱱᱤᱥ ᱜᱮ ᱟᱢ ᱫᱚᱢ ᱢᱚᱱᱮ ᱠᱟᱫᱟ ᱱᱚᱣᱟ ᱡᱤᱱᱤᱥ ᱫᱚ ᱵᱟᱹᱧ ᱠᱚᱨᱟᱣᱟ, ᱟᱨ ᱚᱱᱟ ᱥᱩᱨ ᱨᱮᱜᱮ ᱡᱩᱫᱤᱢ ᱜᱷᱚᱥᱟᱣ ᱵᱟᱲᱟᱜᱼᱟ, ᱜᱷᱟᱥᱟᱣ ᱵᱟᱲᱟᱜᱼᱟ ᱚᱱᱟ ᱥᱩᱨ ᱠᱚᱨᱮ, ᱛᱟᱦᱚᱞᱮ ᱛᱤᱨᱮᱢ ᱛᱷᱟᱹᱞᱤ ᱜᱚᱫᱚᱜᱼᱟ ᱚᱱᱟ ᱡᱟᱭᱜᱟ ᱨᱮ, ᱚᱱᱟ ᱵᱟᱢ ᱵᱩᱡᱽ ᱫᱟᱲᱮᱭᱟᱜᱼᱟ᱾ ᱥᱚᱵ ᱥᱚᱢᱚᱭ ᱡᱩᱫᱤ ᱚᱱᱠᱟ ᱞᱮᱠᱟᱱᱟᱜ ᱡᱟᱭᱜᱟ ᱨᱮᱜᱮᱢ ᱪᱚᱞᱟ ᱯᱷᱮᱨᱟᱭᱟ, ᱠᱷᱟᱞ ᱠᱟᱹᱴᱤᱡ ᱠᱩᱢᱤᱨᱮᱢ ᱦᱚᱦᱚᱣᱟᱭ ᱠᱟᱱᱟ ᱛᱚ ᱱᱤᱡᱮ ᱛᱮᱜᱮ᱾ ᱥᱚᱵ ᱫᱤᱱ ᱡᱩᱫᱤ ᱠᱚᱲᱟ ᱜᱤᱫᱽᱨᱟᱹ ᱥᱟᱞᱟᱜ ᱮᱢ ᱮᱞᱵᱟᱢ ᱮᱢ ᱠᱚᱨᱟᱣᱟ, ᱚᱨᱠᱮᱥᱴᱨᱟᱢ ᱠᱚᱨᱟᱣᱟ, ᱦᱟᱱᱛᱮ ᱱᱟᱛᱮᱢ ᱫᱟᱬᱟᱱᱟ, ᱛᱟᱦᱚᱞᱮ ᱫᱤᱱ ᱫᱤᱱ ᱛᱮ ᱮᱴᱨᱟᱠᱥᱚᱱ ᱫᱚ ᱪᱟᱞᱟᱜ ᱜᱮᱭᱟ, ᱦᱮᱸ ᱥᱮ ᱵᱟᱝ? ᱛᱟᱦᱚᱞᱮ ᱱᱚᱝᱠᱟ ᱠᱟᱛᱮᱫ ᱜᱮ ᱦᱚᱭᱛᱳ ᱱᱤᱨᱢᱚᱞ ᱠᱤᱥᱠᱩ ᱛᱤᱠᱤᱱᱟᱜ ᱫᱚ ᱱᱚᱝᱠᱟ ᱜᱷᱚᱴᱚᱱᱟ ᱜᱷᱚᱴᱟᱣ ᱠᱟᱱᱟ᱾ ᱚᱱᱟ ᱠᱷᱟᱹᱛᱤᱨ ᱜᱮ ᱱᱤᱛᱚᱜ ᱠᱨᱤᱴᱤᱠᱮᱞ ᱠᱟᱱᱟ ᱱᱤᱛᱚᱜ ᱜᱷᱚᱴᱚᱱᱟ᱾ ᱪᱮᱫ ᱪᱤᱠᱟᱹᱜ ᱠᱟᱱᱟ ᱢᱩᱪᱟᱹᱫ ᱫᱷᱟᱹᱵᱤᱡ ᱵᱚᱱ ᱧᱮᱞᱟ ᱦᱟᱸᱜ᱾ ᱤᱧ ᱫᱚ ᱱᱤᱭᱟᱹᱜᱤᱧ ᱢᱮᱱᱟ, ᱫᱮᱵᱽᱨᱟᱡᱽ ᱥᱚᱨᱮᱱ ᱜᱚᱢᱠᱮ ᱟᱨ ᱱᱤᱨᱢᱚᱞᱟ ᱠᱤᱥᱠᱩ, ᱟᱵᱮᱱ ᱢᱤᱫᱚᱜ ᱵᱮᱱ᱾ ᱠᱟᱨᱚᱱ ᱫᱚ ᱦᱩᱭᱩᱜ ᱠᱟᱱᱟ, ᱥᱟᱱᱟᱢ ᱫᱤᱥᱚᱢ ᱦᱚᱲ ᱠᱚᱠᱚ ᱢᱮᱢᱮᱱ ᱠᱟᱱᱟ ᱟᱹᱰᱤ ᱨᱚᱠᱚᱢ, ᱟᱹᱰᱤ ᱠᱤᱪᱷᱩ ᱠᱚ ᱢᱮᱱ ᱮᱫᱟ᱾ ᱛᱚ ᱚᱱᱟ ᱠᱷᱟᱹᱛᱤᱨ ᱟᱵᱮᱱ ᱢᱤᱫ ᱥᱟᱶ ᱛᱮᱵᱮᱱ ᱛᱟᱦᱮᱸ ᱞᱮᱱᱠᱷᱟᱱ ᱜᱮ ᱵᱮᱴᱟᱨᱚᱜᱼᱟ, ᱦᱮᱸ ᱥᱮ ᱵᱟᱝ? ᱟᱨ ᱮᱴᱟᱜ ᱥᱮᱫ ᱡᱩᱫᱤ ᱵᱟᱯᱞᱟ ᱨᱮᱱᱟᱜ ᱵᱮᱱ ᱩᱭᱦᱟᱹᱨ ᱪᱤᱱᱛᱟᱹ ᱵᱷᱟᱵᱽᱱᱟᱭᱟ, ᱚᱱᱟ ᱫᱚ ᱟᱵᱮᱱ ᱵᱩᱡᱽ ᱵᱮᱱ, ᱚᱱᱠᱟ ᱞᱮᱠᱟ ᱵᱩᱡᱽ ᱠᱟᱛᱮ ᱠᱟᱹᱢᱤ ᱵᱮᱱ᱾ ᱡᱩᱫᱤ ᱵᱮᱱ ᱞᱟᱹᱭ ᱫᱟᱲᱮᱭᱟᱜᱼᱟ ᱱᱚᱣᱟ ᱠᱟᱛᱷᱟ ᱡᱮ ᱪᱮᱫ ᱠᱷᱟᱹᱛᱤᱨ ᱯᱨᱚᱵᱞᱮᱢ ᱠᱨᱤᱭᱮᱴ ᱠᱟᱱᱟ ᱥᱮ ᱪᱮᱫ ᱠᱷᱟᱹᱛᱤᱨ ᱱᱚᱣᱟ ᱥᱚᱢᱚᱥᱥᱟ ᱥᱤᱨᱡᱟᱹᱣ ᱪᱟᱞᱟᱜ ᱠᱟᱱᱟ ᱱᱤᱛᱚᱜ, ᱱᱚᱣᱟ ᱪᱮᱠᱟ ᱠᱟᱛᱮ ᱯᱨᱚᱵᱞᱮᱢ ᱮᱦᱚᱵ ᱞᱮᱱᱟ, ᱚᱠᱚᱭᱟᱜ ᱵᱷᱩᱞ ᱠᱷᱟᱹᱛᱤᱨ ᱱᱚᱣᱟ ᱥᱚᱢᱚᱥᱥᱟ ᱥᱤᱨᱡᱟᱹᱣ ᱞᱮᱱᱟ, ᱮᱸᱰᱮᱠᱷᱟᱱ ᱫᱚ ᱟᱞᱮ ᱦᱚᱸᱞᱮ ᱵᱩᱡᱽ ᱫᱟᱲᱮᱭᱟᱜᱼᱟ ᱚᱠᱚᱭᱟᱜ ᱟᱥᱚᱞ ᱨᱮ ᱵᱷᱩᱞ ᱠᱟᱱᱟ᱾ ᱱᱚᱣᱟ ᱜᱮ ᱨᱤᱠᱩᱭᱮᱥᱴ ᱟᱵᱮᱱ ᱴᱷᱮᱱ, ᱥᱟᱹᱨᱤ ᱠᱟᱛᱷᱟ ᱫᱚ ᱚᱠᱟ ᱠᱟᱱᱟ ᱱᱚᱣᱟ ᱥᱳᱥᱟᱞ ᱢᱤᱰᱤᱭᱟ ᱨᱮ ᱩᱫᱩᱜ ᱥᱚᱫᱚᱨ ᱟᱞᱮ ᱵᱮᱱ, ᱦᱮᱸ ᱥᱮ? ᱴᱷᱤᱠ ᱜᱮᱭᱟ, ᱛᱟᱦᱚᱞᱮ ᱛᱤᱱᱟᱹᱜ ᱵᱷᱤᱰᱤᱭᱳ ᱫᱚ ᱛᱟᱦᱮᱸ ᱠᱟᱱᱟ, ᱧᱟᱯᱟᱢ ᱪᱚᱞᱚ ᱛᱟᱦᱚᱞᱮ ᱥᱟᱱᱟᱢ ᱠᱚᱴᱷᱮᱱ ᱥᱟᱴ ᱜᱚᱰ ᱡᱚᱦᱟᱨ᱾ ᱛᱮᱦᱮᱧ ᱜᱮ ᱥᱮ ᱜᱟᱛᱮ ᱟᱢ ᱫᱚ᱾